ᱥᱟᱨᱟ ᱫᱤᱱ ᱜᱮ ᱮᱲᱮᱧ ᱠᱟᱱᱟ ᱱᱩᱭ ᱢᱩᱰᱨᱤ ᱜᱚᱲᱚᱢ᱾ ᱦᱟᱱᱟᱭ ᱢᱤᱛᱟᱹᱧᱟ, ᱱᱟᱣᱟᱭ ᱢᱤᱛᱟᱹᱧᱟ, ᱚᱠᱟ ᱥᱮᱱ ᱦᱚᱸ ᱵᱟᱭ ᱥᱩᱨᱩᱜ, ᱚᱠᱟ ᱥᱮᱱ ᱦᱚᱸ ᱵᱟᱭ ᱥᱩᱨᱩᱜ᱾ ᱥᱟᱞᱟ ᱦᱟᱯᱮ, ᱛᱮᱦᱮᱧ ᱮ ᱦᱮᱡ ᱞᱮᱱ ᱜᱮ, ᱱᱩᱭ ᱫᱚ ᱵᱮᱥ ᱴᱷᱤᱠ ᱱᱟᱜ ᱤᱧ ᱱᱚᱝᱠᱟᱱ ᱠᱟᱛᱷᱟᱧ ᱞᱟᱹᱭᱟ, ᱯᱩᱨᱟᱹᱯᱩᱨᱤᱧ ᱯᱚᱴᱟ ᱴᱷᱤᱠ ᱩᱛᱟᱹᱨᱮᱭᱟ᱾ ᱵᱟᱹᱧ ᱛᱟᱺᱜᱤ ᱦᱟᱛᱟᱲ ᱞᱮᱜᱮ᱾ ᱦᱟᱭ, ᱪᱚᱱᱴᱩ ᱜᱚᱲᱚᱢ᱾ ᱟᱨᱮ, ᱢᱩᱰᱨᱤ ᱜᱚᱲᱚᱢ, ᱥᱮᱴᱮᱨᱮᱱ ᱛᱟᱞᱟᱝᱟ᱾ ᱦᱮᱸ? ᱪᱚᱱᱴᱩ ᱜᱚᱲᱚᱢ, ᱛᱮᱦᱮᱧ ᱫᱚ ᱚᱲᱟᱜ ᱨᱮᱫᱚ ᱚᱠᱚᱭ ᱦᱚᱸ ᱯᱟᱞᱮ ᱵᱟᱹᱱᱩᱜ ᱠᱚᱣᱟ ᱥᱮ? ᱵᱟᱝᱟ, ᱚᱠᱚᱭ ᱦᱚᱸ ᱵᱟᱹᱱᱩᱜ ᱠᱚᱣᱟ᱾ ᱡᱟᱹᱯᱩᱫ ᱧᱮᱞ ᱛᱮ ᱵᱟᱫᱮ ᱥᱟᱦᱟᱱ ᱦᱟᱞᱟᱝ ᱠᱚᱠᱚ ᱪᱟᱞᱟᱣ ᱮᱱᱟ᱾ ᱯᱩᱨᱟᱹ ᱯᱩᱨᱤ ᱚᱱᱟ ᱵᱩᱨᱩ ᱨᱮ, ᱚᱱᱟ ᱵᱤᱨ ᱫᱟᱨᱮ ᱠᱚ, ᱚᱱᱮ ᱨᱚᱦᱚᱲᱟᱜ ᱠᱚ ᱨᱟᱹᱯᱩᱫᱚᱜ ᱠᱟᱱᱟ ᱥᱮ, ᱚᱱᱟ ᱠᱷᱟᱹᱛᱤᱨ ᱠᱚ ᱪᱟᱞᱟᱣ ᱟᱠᱟᱱᱟ᱾ ᱟᱫᱚ ᱤᱧ ᱜᱮ ᱛᱟᱞᱟᱝ ᱮᱠᱞᱟ ᱨᱮ ᱢᱤᱱᱟᱹᱧᱟ᱾ ᱟᱞᱮ ᱚᱲᱟᱜ ᱦᱚᱸ ᱠᱚ ᱪᱟᱞᱟᱣ ᱮᱱᱟ᱾ ᱟᱫᱚᱧ ᱞᱟᱹᱭᱮᱫᱼᱟ, ᱦᱟᱯᱮ ᱥᱮ ᱪᱟᱢᱴᱩ ᱜᱚᱲᱚᱢ ᱴᱷᱮᱱ ᱧᱟᱯᱟᱢ ᱤᱧ ᱪᱟᱞᱟᱣ ᱞᱮᱱᱟ᱾ ᱟᱹᱰᱤ ᱱᱟᱯᱟᱭ ᱠᱟᱛᱷᱟ᱾ ᱤᱧ ᱦᱚᱸ ᱢᱩᱰᱨᱤ ᱜᱚᱲᱚᱢ ᱛᱟᱺᱜᱤ ᱟᱠᱟᱫ ᱢᱤᱭᱟᱹᱧ, ᱵᱟᱲᱟᱭᱟᱹᱧ ᱯᱷᱟᱸᱠᱟ ᱧᱮᱞ ᱠᱟᱛᱮ ᱱᱤᱦᱟᱹᱛᱤᱢ ᱦᱤᱡᱩᱜᱼᱟ᱾ ᱚᱱᱟ ᱦᱩᱭ ᱩᱛᱟᱹᱨᱮᱱ ᱜᱮᱭᱟ ᱥᱮ᱾ ᱟᱫᱚ ᱠᱟᱛᱷᱟ ᱫᱚ ᱪᱮᱫ ᱦᱚᱸ ᱵᱟᱝᱟ, ᱤᱧ ᱪᱮᱫ ᱤᱧ ᱞᱟᱹᱭᱮᱫ ᱛᱟᱦᱮᱸᱫ, ᱟᱞᱟᱝ ᱱᱚᱣᱟ ᱵᱟᱨᱥᱤᱧ ᱯᱮ ᱫᱤᱱ ᱵᱷᱤᱛᱨᱤ ᱵᱟᱠᱷᱟᱱ ᱞᱟᱝ ᱟᱺᱜᱤᱨᱚᱜᱼᱟ ᱭᱟ᱾ ᱦᱮᱸ? ᱩᱱᱟᱹᱜ ᱞᱚᱜᱚᱱ ᱫᱚ ᱵᱟᱝᱟ᱾ ᱟᱫᱚ ᱤᱧ ᱫᱚ ᱫᱚᱢᱮᱧ ᱫᱟᱬᱟᱱ ᱦᱚᱸ ᱵᱟᱢ ᱤᱫᱤᱧ ᱠᱟᱱᱟ ᱚᱠᱟ ᱥᱮᱱ ᱦᱚᱸ᱾ ᱭᱟ, ᱟᱢ ᱤᱫᱤ ᱠᱟᱛᱮ ᱠᱷᱩᱵ ᱡᱳᱨ ᱦᱟᱱᱛᱮ ᱫᱟᱬᱟᱱᱤᱧ ᱤᱫᱤ ᱢᱮᱭᱟ᱾ ᱚᱠᱟᱨᱤᱧ ᱤᱫᱤ ᱢᱮᱭᱟ? ᱚᱱᱟ ᱵᱤᱥᱟᱞ? ᱦᱮᱸ? ᱵᱤᱥᱟᱞ ᱜᱮ ᱥᱮ ᱠᱳᱞᱠᱟᱛᱟ ᱵᱟᱡᱟᱨ? ᱩᱱᱠᱩ ᱵᱟᱢ ᱧᱮᱞ ᱠᱚᱣᱟ, ᱚᱠᱚᱭ ᱠᱚ ᱛᱩᱞᱟᱹᱣ ᱠᱟᱜᱼᱟ? ᱩᱱᱠᱩ ᱫᱚ ᱦᱟᱱᱛᱮ ᱫᱟᱬᱟᱱ ᱠᱚ ᱤᱫᱤ ᱠᱚᱣᱟ, ᱱᱟᱛᱮ ᱫᱟᱬᱟᱱ᱾ ᱟᱢ ᱢᱟ ᱥᱮ ᱚᱠᱟ ᱥᱮᱱ ᱦᱚᱸ ᱵᱟᱢ ᱤᱫᱤᱧ ᱠᱟᱱᱟ᱾ ᱟᱨᱮ ᱵᱟᱵᱟ, ᱠᱷᱟᱹᱞᱤ ᱰᱟᱺᱜᱩᱣᱟᱹ ᱜᱮ ᱫᱚᱞᱟᱝ ᱯᱩᱨᱟᱹ ᱱᱤᱛᱚᱜ ᱯᱟᱨᱢᱤᱥᱚᱱ ᱵᱟᱞᱟᱝ ᱧᱟᱢ ᱟᱠᱟᱫᱼᱟ ᱥᱮ, ᱢᱤᱫ ᱫᱷᱟᱣ ᱯᱟᱨᱢᱤᱥᱚᱱ ᱞᱟᱝ ᱧᱟᱢ ᱞᱮᱠᱷᱟᱱ ᱦᱩᱭ ᱥᱮ ᱵᱟᱝᱟ? ᱯᱩᱨᱟᱹ ᱪᱮᱫ ᱢᱟᱥᱮ? ᱵᱷᱩᱰᱩ ᱵᱷᱩᱰᱩ ᱜᱟᱹᱰᱤ ᱫᱚ ᱪᱮᱫ ᱭᱟ? ᱚᱱᱟ ᱨᱚᱠᱮᱴ ᱛᱮ ᱤᱫᱤ ᱢᱮᱭᱟ ᱥᱚᱭ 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 ᱫᱩᱵᱟᱭ᱾ ᱪᱮᱛᱟᱱ ᱛᱮ? ᱦᱮᱸ, ᱚᱱᱟ ᱫᱩᱵᱟᱭ᱾ ᱫᱩᱵᱟᱭ ᱵᱟᱡᱟᱨᱤᱧ ᱤᱫᱤ ᱢᱮᱭᱟ᱾ ᱚᱸᱰᱮ ᱪᱮᱫ ᱢᱟᱥᱮ? ᱞᱮᱜ ᱯᱤᱥᱤᱧ ᱡᱚᱢ ᱦᱚᱪᱚ ᱢᱮᱭᱟ ᱱᱚᱜᱼᱚ ᱱᱚᱝᱠᱟ ᱠᱚ᱾ ᱥᱟᱹᱨᱤᱢ ᱞᱟᱹᱭᱟ? ᱦᱮᱸ? ᱮᱴᱟᱜ ᱜᱮ ᱠᱷᱟᱹᱞᱤ ᱚᱱᱠᱟ ᱠᱷᱟᱹᱞᱤᱢ ᱡᱚᱢᱟ᱾ ᱥᱟᱶᱛᱮ ᱠᱳᱠᱳ ᱠᱳᱞᱟ, ᱛᱷᱚᱱᱰᱟ, ᱛᱷᱟᱢᱥ ᱟᱯ ᱠᱚ ᱠᱷᱟᱹᱞᱤ ᱢᱤᱫ ᱴᱷᱮᱱ, ᱚᱱᱟ ᱵᱳᱛᱚᱞ ᱨᱮ ᱟᱢ ᱢᱤᱫ ᱥᱮᱱ ᱠᱷᱚᱱ ᱯᱟᱹᱭᱤᱯ, ᱤᱧ ᱢᱤᱫ ᱥᱮᱱ ᱠᱷᱚᱱ ᱯᱟᱹᱭᱤᱯ, ᱠᱷᱟᱹᱞᱤ ᱢᱤᱫᱴᱟᱝ ᱵᱳᱛᱚᱞ ᱞᱟᱹᱭ ᱢᱮ᱾ ᱱᱚᱜᱼᱚ ᱱᱚᱝᱠᱟ ᱞᱟᱝ ᱧᱟᱢ ᱤᱫᱤ ᱠᱮᱜᱼᱟ᱾ ᱚᱱᱛᱮ ᱦᱚᱸ ᱠᱷᱟᱹᱞᱤ᱾ ᱤᱭᱟᱹ ᱜᱮ ᱢᱟᱥᱮ, ᱜᱚᱡ ᱩᱛᱟᱹᱨᱚᱜ ᱞᱮᱠᱟ ᱜᱮᱢ ᱵᱩᱡᱷᱟᱹᱣ ᱫᱚ᱾ ᱮ ᱜᱚᱲᱚᱢ, ᱦᱮᱸ᱾ ᱥᱟᱹᱲᱤ ᱠᱚᱦᱚᱸ ᱵᱟᱢ ᱠᱤᱨᱤᱧᱟᱹᱧ ᱠᱟᱱᱟ᱾ ᱦᱚᱲ ᱠᱚ ᱧᱮᱞ ᱠᱚᱢ ᱥᱮ ᱥᱟᱹᱲᱤ ᱠᱚᱠᱚ ᱠᱤᱨᱤᱧ ᱟᱠᱚ᱾ ᱟᱢ ᱢᱟ ᱠᱷᱟᱹᱞᱤ ᱟᱭᱳ ᱠᱷᱮ, ᱟᱢ ᱢᱤᱫ ᱫᱷᱟᱣ ᱤᱧᱟᱹᱜ ᱠᱟᱛᱷᱟ ᱨᱮ ᱦᱚᱸ ᱥᱟᱞᱟᱜ ᱦᱚᱸ ᱢᱮᱥᱟᱭ ᱢᱮᱥᱮ, ᱤᱱᱟᱹ ᱯᱚᱨᱮ ᱧᱮᱞᱟᱢ᱾ ᱛᱟᱨᱤᱧ ᱢᱮᱛᱟᱢ ᱠᱟᱱᱟ, ᱵᱚᱢᱵᱮ, ᱫᱤᱞᱞᱤ, ᱢᱟᱰᱨᱟᱥ ᱢᱤᱫ ᱫᱷᱟᱣ ᱛᱮ ᱜᱚᱴᱟ ᱞᱟᱝ ᱫᱟᱬᱟ ᱜᱚᱫ ᱠᱟᱜᱼᱟ᱾ ᱯᱩᱨᱟᱹ ᱡᱷᱟᱠᱟᱥ᱾ ᱦᱮᱸ᱾ ᱯᱩᱨᱟᱹ ᱵᱷᱟᱹᱞᱤ ᱯᱟᱛᱟ ᱥᱮᱴᱮᱨᱚᱜ ᱠᱟᱱᱟ᱾ ᱥᱟᱹᱲᱤ ᱢᱤᱫᱴᱤᱡ ᱦᱟᱛᱟᱣᱟᱹᱧ ᱢᱮᱥᱮ᱾ ᱥᱟᱹᱲᱤ? ᱦᱳᱭ᱾ ᱚᱱᱟ ᱪᱮᱫ ᱠᱚ ᱢᱮᱛᱟᱜᱼᱟ, ᱤᱭᱟᱹ, ᱚᱱᱮ, ᱤᱭᱟᱹ, ᱢᱟᱱᱮ ᱩᱲᱤᱥᱥᱟ ᱠᱷᱚᱱ ᱠᱳᱞᱠᱟᱛᱟ ᱠᱚ ᱧᱮᱞ ᱛᱟᱵᱚᱜ ᱫᱚ, ᱦᱟᱱᱮ ᱪᱮᱫ ᱥᱟᱹᱲᱤ ᱠᱚ ᱢᱮᱛᱟᱜᱼᱟ, ᱤᱭᱟᱹ, ᱚᱱᱟ ᱱᱮᱴᱚ ᱥᱟᱹᱲᱤ? ᱚᱱᱟ ᱱᱮᱴ ᱥᱟᱹᱲᱤ᱾ ᱚᱱᱟ ᱱᱮᱴ ᱥᱟᱹᱲᱤ, ᱤᱧ ᱞᱟᱹᱭᱟ ᱞᱮᱴᱚ ᱥᱟᱹᱲᱤ ᱯᱟᱞᱮ᱾ ᱜᱚᱲᱚᱢ, ᱪᱮᱫ ᱦᱚᱸ ᱵᱟᱢ ᱵᱟᱲᱟᱭᱟ, ᱩᱱᱟᱹᱜ ᱜᱮᱢ ᱵᱚᱠᱟ ᱦᱚᱪᱚ᱾ ᱟᱭᱩ ᱜᱮ, ᱪᱮᱫ ᱞᱮᱠᱟᱭ ᱢᱚᱱᱮᱧ ᱠᱟᱱᱟ, ᱢᱚᱱᱮ ᱢᱚᱱᱮ ᱛᱮ ᱞᱟᱹᱭ ᱤᱧ ᱵᱚᱠᱟ ᱜᱮ, ᱤᱧ ᱛᱤᱱᱟᱹᱝ ᱥᱮᱭᱟᱱ ᱠᱟᱛᱷᱟ, ᱢᱩᱰᱨᱤ ᱜᱚᱲᱚᱢ ᱵᱟᱢ ᱵᱟᱲᱟᱭᱟ᱾ ᱤᱥ, ᱦᱮᱸ, ᱪᱮᱫ ᱮᱢ ᱞᱟᱹᱭᱮᱫ ᱛᱟᱦᱮᱸᱫ ᱥᱮ? ᱵᱟᱝᱟ, ᱞᱟᱹᱭᱮᱫ ᱛᱟᱦᱮᱸᱫ ᱤᱧ ᱚᱠᱟ ᱥᱮᱫ ᱫᱟᱬᱟᱱ ᱞᱟᱝ ᱪᱟᱞᱟᱣ ᱠᱚᱜᱼᱟ᱾ ᱴᱷᱤᱠ ᱜᱮᱭᱟ, ᱟᱞᱚᱢ ᱪᱤᱱᱛᱟᱹᱭᱟ, ᱢᱟᱲᱟᱝ ᱤᱧᱟᱹᱜ ᱠᱟᱛᱷᱟ ᱨᱮ ᱦᱚᱸ ᱥᱟᱞᱟᱜ ᱦᱚᱸ ᱢᱮᱥᱟᱭ ᱢᱮ, ᱤᱱᱟᱹ ᱯᱚᱨᱮ ᱡᱷᱚᱛᱚᱣᱟᱜ ᱜᱮ ᱴᱷᱤᱠ ᱜᱮᱭᱟ᱾ ᱦᱮᱞᱟ, ᱛᱚᱵᱮ ᱴᱷᱤᱠ ᱜᱮᱭᱟ᱾ ᱮ ᱜᱚᱲᱚᱢ, ᱦᱮᱸ᱾ ᱚᱱᱮ ᱠᱳᱞᱠᱟᱛᱟ ᱵᱟᱡᱟᱨ ᱞᱟᱝ ᱪᱟᱞᱟᱜᱼᱟ, ᱦᱮᱸ? ᱦᱮᱸ᱾ ᱚᱱᱟ ᱠᱳᱞᱠᱟᱛᱟ ᱵᱟᱡᱟᱨ ᱨᱮ ᱩᱱᱤ ᱡᱩᱫᱤᱢ ᱦᱚᱦᱚᱣᱟᱭᱟ, ᱩᱱᱤ ᱫᱚ ᱪᱮᱫ ᱠᱚ ᱞᱮᱠᱟᱢ ᱦᱚᱦᱚᱣᱟᱭᱟ? ᱵᱟᱝᱞᱟ ᱛᱮ ᱤᱧ ᱢᱟ ᱵᱟᱹᱧ ᱵᱟᱲᱟᱭᱟ᱾ ᱵᱟᱢ ᱵᱟᱲᱟᱭᱟ? ᱦᱮᱸ᱾ ᱩᱱᱤ ᱫᱚ ᱪᱤᱞᱤ ᱠᱚ ᱢᱮᱛᱟ ᱠᱚᱣᱟ? ᱞᱟᱹᱭ ᱟᱢᱟᱹᱧ? ᱢᱟᱥᱮ ᱜᱚᱲᱚᱢ ᱞᱟᱹᱭ ᱢᱮ᱾ ᱞᱟᱹᱭ, ᱢᱟᱱᱮ ᱵᱟᱝᱜᱟᱞ ᱥᱮᱱ ᱞᱟᱝ ᱟᱺᱜᱤᱨ ᱪᱟᱞᱟᱣ ᱞᱮᱱᱠᱷᱟᱱ ᱚᱱᱛᱮ ᱨᱮ ᱦᱮᱱᱟᱜᱼᱟ᱾ ᱟᱞᱟᱝ ᱫᱚ ᱠᱳᱞᱠᱟᱛᱟ ᱵᱟᱡᱟᱨ ᱜᱮᱞᱟᱝ ᱪᱟᱞᱟᱜᱼᱟ᱾ ᱠᱳᱞᱠᱟᱛᱟ ᱵᱟᱡᱟᱨ ᱜᱮ ᱵᱟᱝ? ᱦᱮᱸ? ᱟᱹᱞᱤᱧ ᱞᱟᱹᱭᱟᱢ ᱠᱟᱱᱟ, ᱩᱱᱤ ᱫᱚ ᱪᱤᱞᱤ ᱠᱚ ᱢᱮᱛᱟᱭᱟ? ᱪᱮᱫ ᱮᱢ ᱞᱟᱹᱭᱟ? ᱩᱱᱤ ᱦᱚᱦᱚᱣᱟᱭ ᱢᱮ᱾ ᱦᱳᱭ, ᱟᱫᱚ ᱚᱸᱰᱮᱢ ᱪᱟᱞᱟᱣ ᱞᱮᱱᱠᱷᱟᱱ, ᱡᱩᱫᱤ ᱟᱢᱮᱢ ᱟᱫ ᱞᱮᱱᱠᱷᱟᱱ, ᱟᱢ ᱫᱚ ᱩᱱᱠᱩ ᱫᱚ ᱪᱮᱫ ᱞᱮᱠᱟᱧ ᱢᱮᱛᱟ ᱠᱚᱣᱟ, ᱩᱱᱤ ᱦᱚᱦᱚᱣᱟᱭ ᱢᱮ ᱢᱮᱱᱛᱮ? ᱵᱟᱠᱷᱟᱱ ᱤᱧᱤᱧ ᱟᱫ ᱞᱮᱱᱠᱷᱟᱱ, ᱚᱱᱟ ᱫᱚ ᱪᱮᱫ ᱞᱮᱠᱟ ᱞᱟᱝ ᱦᱚᱦᱚ ᱟᱠᱚᱣᱟ? ᱦᱮᱸ, ᱚᱱᱟ ᱢᱟᱱᱮ ᱫᱚ ᱦᱩᱭᱩᱜ ᱠᱟᱱᱟ, ᱵᱮᱝᱜᱚᱞ ᱛᱮᱫᱚ ᱠᱚ ᱢᱮᱛᱟᱜ ᱠᱟᱱᱟ, ᱳᱠᱮ ᱰᱮᱠᱮ ᱫᱮ᱾